এনে কমিছে তো বিলাতি। তা ঘরে থাকলে আলাদা নিজেরটা। কিনে খাওয়া আর নিজের খাওয়া। ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱟᱨ ᱦᱮᱡ ᱮᱱ ᱛᱟᱵᱚᱱᱟ ᱟᱨ ᱢᱤᱫᱴᱤᱡ ᱱᱟᱣᱟ ᱵᱷᱤᱰᱤᱭᱳ ᱨᱮ᱾ ᱱᱚᱣᱟ ᱵᱷᱤᱰᱤᱭᱳ ᱨᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱛᱟᱵᱚᱱᱟ᱾ ᱱᱤᱛᱚᱜ ᱴᱟᱭᱤᱢ ᱠᱚᱦᱚᱸ ᱦᱩᱭᱮᱱ ᱛᱟᱵᱚᱱᱟ, ᱥᱮᱛᱟᱜ ᱢᱚᱴᱟᱢᱩᱴᱤ 7ᱴᱟ ᱜᱟᱱ ᱥᱟᱰᱮ ᱟᱠᱟᱱᱟ᱾ ᱟᱨ ᱤᱧ ᱫᱚ ᱛᱚᱵᱮ ᱵᱮᱨᱮᱫ ᱵᱟᱲᱟ ᱠᱟᱛᱮ ᱜᱮ ᱫᱟᱹᱛᱟᱹᱱᱤ ᱯᱷᱨᱮᱥ ᱨᱮ ᱥᱟᱹᱛ ᱩᱛᱟᱹᱨ ᱟᱠᱟᱱᱟᱹᱧ᱾ ᱟᱨ ᱱᱚᱜᱼᱚ ᱱᱚᱝᱠᱟ ᱛᱟᱵᱚᱱ ᱥᱮᱛᱟᱜ ᱥᱮᱛᱟᱜ ᱜᱮ ᱵᱷᱤᱰᱤᱭᱳ ᱠᱚᱧ ᱥᱴᱟᱨᱴᱤᱝ ᱵᱟᱲᱟ ᱠᱟᱜ ᱠᱟᱱᱟ᱾ ᱛᱚ ᱦᱚᱞᱟ ᱢᱟᱦᱫᱮᱨ ᱠᱚ ᱞᱮᱠᱟᱜᱮ ᱛᱮᱦᱮᱧ ᱦᱚᱸ ᱛᱟᱵᱚ ᱟᱹᱰᱤ ᱟᱸᱴ ᱜᱮ ᱨᱟᱵᱟᱝ ᱵᱩᱡᱷᱟᱹᱜ ᱠᱟᱱᱟ᱾ ᱟᱨ ᱠᱩᱣᱟᱹᱥᱟ ᱠᱚᱫᱚ ᱚᱱᱠᱟ ᱫᱟᱹᱨᱭᱟᱹ ᱥᱟᱹᱨᱭᱟᱹ ᱫᱚ ᱵᱟᱹᱱᱩᱜ ᱟᱠᱟᱫᱟ, ᱛᱮᱦᱮᱧ ᱫᱚ ᱦᱟᱞᱠᱟ ᱯᱟᱛᱞᱟ ᱠᱩᱣᱟᱹᱥᱟ ᱢᱮᱱᱟᱜᱼᱟ᱾ ᱟᱨ ᱥᱮᱨᱢᱟ ᱨᱮᱦᱚᱸ ᱚᱱᱠᱟ ᱨᱤᱢᱤᱞ ᱠᱚᱫᱚ ᱵᱟᱭ ᱧᱮᱞᱚᱜ ᱠᱟᱱᱟ᱾ ᱛᱚ ᱦᱩᱞᱩᱭ ᱦᱩᱞᱩᱭ ᱦᱚᱭᱮᱜᱼᱟ, ᱚᱱᱟ ᱦᱩᱞᱩᱭ ᱦᱚᱭ ᱛᱮᱜᱮ ᱨᱟᱵᱟᱝ ᱛᱮᱫ ᱫᱚ ᱡᱟᱹᱥᱛᱤ ᱤᱫᱤ ᱠᱟᱱᱟ᱾ ᱟᱨ ᱵᱮᱨ ᱠᱚᱦᱚᱸ ᱱᱤᱛᱚᱝ ᱫᱚ ᱚᱱᱟ ᱵᱤᱞᱰᱤᱝ ᱠᱚᱛᱮ ᱫᱟᱱᱟᱝ ᱵᱟᱲᱟ ᱟᱠᱟᱱᱟ᱾ ᱟᱨ ᱚᱱᱟ ᱠᱟᱨᱚᱱ ᱛᱮ ᱥᱤᱛᱩᱝ ᱵᱟᱝ ᱵᱟᱡᱟᱣ ᱠᱟᱱᱟ᱾ ᱟᱨ ᱥᱤᱛᱩᱝ ᱵᱟᱝ ᱵᱟᱡᱟᱜ ᱠᱟᱱ ᱠᱟᱨᱚᱱ ᱛᱮᱜᱮ ᱦᱚᱸ ᱨᱟᱵᱟᱝ ᱫᱚ ᱡᱟᱹᱥᱛᱤ ᱜᱮ ᱵᱩᱡᱷᱟᱹᱜ ᱠᱟᱱᱟ ᱛᱟᱵᱚᱱ ᱥᱮᱛᱟᱜ ᱥᱮᱛᱟᱜ ᱫᱚ᱾ ᱟᱨ ᱚᱠᱟ ᱥᱮᱫ ᱫᱚ ᱪᱮᱫ ᱞᱮᱠᱟ ᱨᱟᱵᱟᱝ ᱮᱜᱼᱟᱭ ᱥᱮ ᱵᱟᱭ ᱨᱟᱵᱟᱝ ᱮᱜᱼᱟ, ᱛᱚ ᱱᱚᱛᱮ ᱫᱚ ᱟᱹᱰᱤ ᱟᱸᱴ ᱜᱮ ᱨᱟᱵᱟᱝ ᱵᱩᱡᱷᱟᱹᱜ ᱠᱟᱱᱟ᱾ ᱟᱨ ᱛᱮᱦᱮᱧ ᱦᱟᱸᱜ ᱪᱮᱫ ᱠᱚᱧ ᱠᱟᱹᱢᱤᱭᱮᱫ ᱛᱟᱵᱚᱱᱟ, ᱚᱱᱟ ᱠᱚ ᱧᱮᱧᱮᱞ ᱞᱟᱹᱜᱤᱫ ᱫᱮᱞᱟ ᱵᱚᱱ ᱥᱟᱱᱟᱢ ᱠᱚᱜᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛᱚᱜ ᱴᱟᱭᱤᱢ ᱠᱚ ᱦᱩᱭᱩᱜ ᱠᱟᱱ ᱛᱟᱵᱚᱱᱟ ᱥᱮᱛᱟᱜ ᱢᱚᱴᱟᱢᱩᱴᱤ 8ᱴᱟ ᱜᱟᱱ ᱥᱟᱰᱮ ᱠᱟᱱᱟ᱾ ᱟᱨ ᱱᱚᱜᱼᱚ ᱱᱚᱝᱠᱟ ᱛᱟᱵᱚ ᱡᱮᱰᱮᱨ ᱨᱤᱧ ᱫᱩᱲᱩᱵ ᱟᱠᱟᱱᱟ, ᱡᱮᱰᱮᱨᱚᱜ ᱠᱟᱹᱱᱟᱹᱧ᱾ ᱟᱨ ᱤᱧ ᱥᱟᱶ ᱥᱟᱶᱛᱮ ᱟᱵᱚᱨᱮᱱ ᱠᱟᱞᱩ ᱵᱟᱹᱵᱩ, ᱢᱟᱱᱮ ᱵᱩᱞᱮᱴ, ᱩᱱᱤ ᱦᱚᱸᱭ ᱡᱮᱰᱮᱨᱚᱜ ᱠᱟᱱ ᱛᱟᱵᱚᱱᱟ᱾ ᱩᱱᱤ ᱛᱟᱵᱚᱱ ᱵᱩᱞᱮᱴ ᱵᱚᱥ, ᱵᱚᱥ ᱵᱩᱞᱮᱴ ᱵᱚᱥ, ᱫᱩᱲᱩᱵ ᱢᱮ, ᱫᱩᱲᱩᱵ ᱢᱮ, ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱵᱟᱭ ᱫᱩᱲᱩᱵ ᱠᱟᱱᱟ, ᱵᱟᱭ ᱫᱩᱲᱩᱵ ᱠᱟᱱᱟ᱾ ᱟᱨ ᱦᱟᱱᱛᱮ ᱨᱮ ᱞᱟᱞᱩ ᱦᱚᱸ ᱢᱮᱱᱟᱜ ᱟᱠᱟᱫᱮᱭᱟ᱾ ᱦᱟᱹᱱᱤ ᱦᱟᱸᱰᱮ ᱪᱩᱯᱪᱟᱯ ᱫᱩᱲᱩᱵ ᱟᱠᱟᱱᱟᱭ ᱩᱱᱤ ᱫᱚ, ᱦᱟᱹᱱᱤ ᱵᱩᱞᱮᱴ ᱵᱚᱥ᱾ ᱫᱩᱲᱩᱵ ᱢᱮ, ᱫᱩᱲᱩᱵ ᱢᱮ ᱵᱟᱹᱵᱩ᱾ ᱟᱨ ᱱᱚᱜᱼᱚ ᱱᱚᱝᱠᱟ ᱡᱮᱰᱮᱨᱚᱜ ᱦᱩᱭᱩᱜ ᱠᱟᱱᱟ᱾ ᱛᱚ ᱪᱮᱫ ᱠᱚ ᱦᱟᱸᱜ ᱤᱧ ᱪᱤᱠᱟᱹᱭᱮᱫᱼᱟ ᱵᱟᱹᱧ ᱵᱩᱡᱽ ᱫᱟᱲᱮᱭᱟᱜ ᱠᱟᱱᱟ᱾ ᱟᱨ ᱚᱱᱟ ᱠᱚᱪᱟ ᱵᱟᱲᱜᱮ ᱵᱟᱜᱟᱱ ᱥᱮᱫ ᱠᱟᱹᱴᱤᱡ ᱠᱚ ᱦᱚᱦᱚ ᱧᱚᱜ ᱟᱹᱧ ᱠᱟᱱᱟ, ᱚᱱᱛᱮ ᱠᱟᱹᱴᱤᱡ ᱜᱟᱱ ᱠᱚ ᱠᱟᱹᱢᱤ ᱦᱚᱪᱚᱧ ᱞᱟᱹᱜᱤᱫ᱾ ᱵᱟᱨᱭᱟ ᱯᱮ ᱜᱟᱱ ᱠᱷᱩᱱᱴᱤ ᱠᱚ ᱡᱟᱹᱱᱤᱡ ᱠᱚ ᱵᱤᱫ ᱦᱚᱪᱚᱧᱟ ᱢᱚᱱᱮ ᱦᱚᱭ᱾ ᱟᱨ ᱞᱟᱞᱩ ᱦᱚᱸ ᱚᱱᱛᱮ ᱠᱷᱚᱱᱟᱜ ᱫᱚ ᱵᱮᱨᱮᱫ ᱦᱮᱡ ᱮᱱᱟᱭ, ᱟᱨ ᱱᱩᱭ ᱯᱟᱱᱛᱮ ᱨᱮ ᱦᱟᱹᱱᱤ ᱫᱩᱲᱩᱵᱚᱜ ᱞᱟᱹᱜᱤᱫ ᱮ, ᱦᱟᱹᱱᱤ ᱧᱮᱞᱮ ᱯᱮ᱾ ᱵᱚᱥ, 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 ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱪᱟᱴᱚᱜ ᱵᱟᱲᱟᱧ ᱠᱟᱱᱟᱭ, ᱪᱟᱴᱚᱜ ᱵᱟᱲᱟᱧ ᱠᱟᱱᱟᱭ᱾ ᱫᱩᱲᱩᱵ ᱢᱮ, ᱫᱩᱲᱩᱵ ᱢᱮ, ᱫᱩᱲᱩᱵ ᱢᱮ, ᱫᱩᱲᱩᱵ ᱢᱮ, ᱦᱟᱹᱱᱤ ᱞᱮᱠᱟ ᱫᱩᱲᱩᱵ ᱢᱮ᱾ ᱵᱚᱥ, ᱵᱚᱥ, ᱵᱚᱥ᱾ ᱥᱟᱱᱛᱟᱲ ᱨᱚᱲ ᱵᱟᱭ ᱵᱩᱡᱽ ᱫᱟᱲᱮᱭᱟᱛᱤᱧ ᱠᱟᱱᱟ ᱭᱟ᱾ ᱪᱟᱞᱟᱜ ᱟᱹᱧ ᱤᱧ ᱫᱚ᱾ ᱟᱢ ᱫᱩᱲᱩᱵ ᱢᱮ᱾ ᱫᱩᱲᱩᱵ ᱢᱮ ᱛᱚ᱾ ᱫᱩᱲᱩᱵ ᱢᱮ, ᱤᱧ ᱪᱟᱞᱟᱜ ᱟᱹᱧ᱾ ᱵᱟᱹᱧ ᱛᱟᱦᱮᱱᱟ᱾ ᱵᱟᱹᱧ ᱛᱟᱦᱮᱱᱟ᱾ ᱦᱮᱸ᱾ ᱚᱱᱠᱟ ᱞᱟᱹᱴᱤᱡ ᱵᱟᱲᱟᱭ ᱢᱮ᱾ ᱤᱧ ᱪᱟᱞᱟᱜ ᱠᱟᱹᱱᱟᱹᱧ, ᱠᱚᱪᱟ ᱵᱟᱲᱜᱮ ᱠᱚ ᱦᱚᱦᱚ ᱟᱠᱟᱫᱤᱧᱟ, ᱵᱟᱲᱟᱭᱟᱢ? ᱠᱚᱪᱟ ᱵᱟᱲᱜᱮ ᱨᱮ ᱠᱟᱹᱴᱤᱡ ᱤᱧ ᱠᱟᱹᱢᱤ ᱦᱚᱴᱚ ᱠᱟᱜ ᱠᱟᱱᱟ, ᱟᱨ ᱛᱟᱨᱯᱚᱨᱮ ᱟᱢ ᱫᱩᱲᱩᱵ ᱦᱟᱛᱟᱲ ᱠᱚᱜ ᱢᱮ ᱚᱱᱠᱟ ᱜᱮ, ᱦᱮᱸ᱾ ᱦᱟᱹᱱᱤ ᱮᱠᱫᱚᱢᱮ ᱫᱩᱲᱩᱵ ᱩᱛᱟᱹᱨ ᱮᱱᱟ, ᱵᱟᱥ᱾ ᱵᱟᱱᱟᱨ ᱠᱤᱱ ᱫᱩᱲᱩᱵ ᱟᱠᱟᱱᱟ᱾ ᱴᱷᱤᱠ ᱜᱮᱭᱟ, ᱤᱧ ᱫᱩᱧ ᱥᱮᱱᱚᱜ ᱠᱟᱱᱟ ᱠᱟᱹᱴᱤᱡ ᱠᱚᱪᱟ ᱵᱟᱲᱜᱮ ᱥᱮᱫ, ᱚᱱᱛᱮ ᱠᱟᱹᱢᱤ ᱦᱚᱴᱚ ᱠᱟᱜ ᱞᱮᱜᱮ, ᱛᱟᱨᱯᱚᱨᱮ ᱪᱮᱫ ᱠᱚᱧ ᱪᱤᱠᱟᱹᱭᱮᱫᱟ ᱦᱟᱸᱜ᱾ ᱠᱚᱪᱟ ᱵᱟᱲᱜᱮ ᱥᱮᱱᱚᱜ ᱞᱟᱹᱜᱤᱫ ᱥᱟᱯᱲᱟᱣ ᱟᱠᱟᱱ ᱛᱟᱵᱚᱱᱟ᱾ ᱟᱨ ᱱᱚᱜᱼᱚᱭ ᱦᱟᱸᱜ ᱛᱟᱵᱚᱱ ᱱᱚᱜᱼᱚ ᱱᱚᱝᱠᱟ ᱥᱟᱵᱚᱞ ᱠᱚ ᱞᱟᱭ ᱟᱛᱮᱫ᱾ ᱛᱚ ᱴᱷᱤᱠ ᱜᱮᱭᱟ, ᱫᱮᱞᱟ ᱵᱚᱱ ᱥᱮᱱᱚᱜ ᱠᱟᱹᱱᱟᱹᱧ ᱦᱟᱸᱜ᱾ ᱯᱷᱟᱭᱱᱟᱞᱤ ᱠᱚᱪᱟ ᱵᱟᱲᱜᱮᱧ ᱦᱮᱡ ᱥᱮᱴᱮᱨ ᱩᱛᱟᱹᱨᱮᱱ ᱛᱟᱵᱚᱱᱟ᱾ ᱟᱨ ᱦᱚᱸᱜᱼᱚᱭ ᱛᱟᱵᱚᱱ ᱧᱮᱞ ᱯᱮ ᱦᱟᱸᱜ ᱠᱚᱪᱟ ᱵᱟᱲᱜᱮ ᱨᱮ ᱪᱮᱫ ᱪᱮᱫ ᱢᱮᱱᱟᱜ ᱟᱠᱟᱫᱟ᱾ ᱴᱷᱮᱴ ᱥᱟᱵᱚᱞ᱾ ᱟᱨ ᱱᱚᱜᱼᱚᱭ ᱱᱚᱝᱠᱟ ᱛᱟᱵᱚᱱ ᱠᱚᱪᱟ ᱵᱟᱲᱜᱮ ᱨᱮ ᱦᱚᱸᱜᱼᱚ ᱱᱟ ᱠᱚ ᱢᱮᱱᱟᱜ ᱟᱠᱟᱫᱟ᱾ ᱟᱨᱟᱜ ᱜᱟᱱᱫᱷᱟᱨᱤ ᱟᱲᱟᱜ ᱮᱠᱫᱚᱢ ᱡᱚᱢ ᱩᱯᱚᱡᱩᱠᱛᱚ ᱦᱟᱨᱟ ᱩᱛᱟᱹᱨ ᱟᱠᱟᱱᱟ᱾ ᱚᱱᱛᱮ ᱨᱮ ᱫᱷᱩᱱᱤᱭᱟᱹ ᱟᱲᱟᱜ ᱢᱮᱱᱟᱜ ᱟᱠᱟᱫᱟ, ᱚᱱᱟ ᱦᱚᱸ ᱡᱚᱢ ᱩᱯᱚᱡᱩᱠᱛᱚ ᱜᱟᱱ ᱟᱠᱟᱱᱟ᱾ ᱟᱨ ᱚᱱᱛᱮ ᱨᱮ ᱢᱮᱱᱟᱜ ᱟᱠᱟᱫᱟ ᱚᱱᱮ ᱵᱤᱢᱥ, ᱵᱟᱦᱟᱜ ᱠᱟᱱᱟ ᱠᱚ, ᱡᱟᱹᱞᱤᱜ ᱠᱟᱱᱟ ᱠᱚ᱾ ᱟᱨ ᱱᱚᱰᱮ ᱵᱤᱢᱥ ᱢᱮᱱᱟᱜ ᱠᱚᱣᱟ, ᱩᱱᱠᱩ ᱦᱚᱸᱠᱚ ᱡᱟᱹᱞᱤᱜ ᱠᱟᱱᱟ, ᱵᱟᱦᱟᱜ ᱠᱟᱱᱟ᱾ ᱛᱟᱨᱯᱚᱨᱮ ᱱᱚᱰᱮ ᱫᱚ ᱢᱮᱱᱟᱜ ᱟᱠᱟᱫᱟ ᱫᱷᱩᱱᱤᱭᱟᱹ ᱟᱲᱟᱜ ᱢᱤᱫ ᱯᱟᱹᱴᱤ, ᱱᱚᱜᱼᱚ ᱱᱚᱝᱠᱟ ᱵᱟᱨ ᱥᱟᱠᱟᱢ ᱜᱟᱱ ᱦᱩᱭ ᱠᱟᱱᱟ᱾ ᱟᱨ ᱚᱠᱟ ᱥᱮᱫ ᱨᱮ ᱦᱟᱸᱜ ᱠᱷᱩᱱᱴᱤ ᱠᱚᱧ ᱞᱟᱭᱟᱜᱼᱟ, ᱫᱮᱞᱟ ᱵᱚᱱ ᱚᱱᱟ ᱠᱚᱵᱚᱱ ᱧᱮᱞ ᱧᱚᱜᱟ ᱠᱟᱹᱴᱤᱡ᱾ ᱴᱷᱤᱠ ᱜᱮᱭᱟ ᱛᱟᱦᱚᱞᱮ᱾ তা ঘরে থাকলে আর দাম কম। ঘরে যখন থাকবে না, তখন খেতে নেই মনে করবে। ঘরে থাকলে মানে আর আজ যাবো সন্ধ্যা দিয়ে হাট দিয়ে। তো বড় ব্যাগ নিয়ে যাওয়া, সবই ওই যে ঢুকায় উপর। হ্যাঁ, ঠিক আছে, সেটিং করে এই দিকটাতে এসছে, এই দিকটা করে। হ্যাঁ? এইটা দেখাচ্ছে, এই। হ্যাঁ, ডান্ডা করে খাল করো, যেমন জল না জমে। ওদিকে যেমন চলে যায় করে। জল জমলে মশা। এই দেখছো না, এলে দৌড়ছে কেমন। ᱛᱚ ᱱᱚᱜᱼᱚᱭ ᱱᱚᱝᱠᱟ ᱱᱚᱣᱟ ᱠᱚᱨᱮ ᱠᱟᱹᱴᱤᱡ ᱜᱟᱱᱤᱧ ᱞᱟᱜ ᱵᱟᱲᱟ ᱠᱟᱫᱟ᱾ ᱟᱨ ᱱᱚᱜᱼᱚᱭ ᱧᱮᱞ ᱯᱮ ᱦᱟᱸᱜ, ᱵᱟᱨᱭᱟ ᱠᱷᱩᱱᱴᱤᱧ ᱵᱤᱫ ᱠᱟᱫᱟ ᱱᱚᱰᱮ᱾ ᱛᱚ ᱛᱮᱦᱮᱧᱟᱜ ᱠᱚᱪᱟ ᱵᱟᱲᱜᱮ ᱨᱮᱱᱟᱜ ᱠᱟᱹᱢᱤ ᱫᱚ ᱤᱱᱟᱹᱜ ᱠᱟᱜᱼᱟ ᱵᱚᱱ᱾ ᱟᱨ ᱱᱤᱛᱚᱜ ᱫᱚ ᱨᱮᱭᱟᱲ ᱵᱟᱲᱟᱜ ᱦᱩᱭᱩᱜᱼᱟ, ᱨᱮᱭᱟᱲ ᱵᱟᱲᱟ ᱠᱟᱛᱮ ᱰᱤᱭᱩᱴᱤ ᱠᱚᱦᱚᱸ ᱚᱱᱛᱮ ᱡᱚᱭᱮᱱ ᱦᱩᱭᱩᱜᱼᱟ᱾ ᱴᱷᱤᱠ ᱜᱮᱭᱟ, ᱛᱟᱦᱚᱞᱮ ᱠᱚᱪᱟ ᱵᱟᱲᱜᱮ ᱠᱷᱚᱱ ᱫᱚᱧ ᱚᱰᱚᱝᱚᱜ ᱠᱟᱱ ᱛᱟᱵᱚᱱᱟ ᱟᱨ ᱨᱮᱭᱟᱲᱚᱜ ᱥᱮᱱᱤᱧ ᱪᱟᱞᱟᱜ ᱠᱟᱱ ᱛᱟᱵᱚᱱᱟ ᱱᱤᱛᱚᱝ ᱫᱚ᱾ ᱱᱤᱛᱚᱜ ᱴᱟᱭᱤᱢ ᱠᱚ ᱦᱩᱭᱱᱟ ᱵᱟᱥᱠᱮ ᱵᱮᱨ 10ᱴᱟ ᱜᱟᱱ ᱥᱟᱰᱮ ᱟᱠᱟᱱᱟ᱾ ᱟᱨ ᱤᱧ ᱫᱚ ᱦᱚᱸᱜᱼᱚᱭ ᱨᱮᱭᱟᱲ ᱯᱷᱨᱮᱥ ᱯᱷᱨᱮᱥ ᱥᱟᱹᱛ ᱩᱛᱟᱹᱨ ᱟᱠᱟᱱᱟᱹᱧ᱾ ᱟᱫᱚ ᱵᱟᱥᱠᱮ ᱵᱟᱠᱷᱨᱟ ᱫᱟᱜ ᱢᱟᱹᱰᱤᱧ ᱪᱚᱸᱫᱟ ᱞᱮᱫᱼᱟ ᱟᱨ ᱧᱮᱞᱟᱹᱧ ᱦᱟᱸᱜ ᱤᱥᱤᱱ ᱟᱠᱟᱱ ᱠᱷᱟᱡ ᱡᱩᱫᱤ, ᱮᱱᱠᱷᱟᱱ ᱵᱟᱥᱠᱮ ᱫᱟᱜ ᱢᱟᱹᱰᱤ ᱠᱚ ᱧᱩ ᱵᱟᱲᱟ ᱠᱟᱛᱮ ᱜᱮ ᱰᱤᱭᱩᱴᱤ ᱢᱤᱭᱩᱴᱤ ᱠᱚ ᱡᱚᱭᱮᱱ ᱦᱩᱭᱩᱜᱼᱟ᱾ ᱴᱷᱤᱠ ᱜᱮᱭᱟ, ᱛᱟᱦᱚᱞᱮ ᱧᱮᱞᱮᱫᱼᱟᱹᱧ ᱛᱤᱱᱟᱹᱜ ᱜᱟᱱ ᱤᱥᱤᱱ ᱟᱠᱟᱱᱟ ᱥᱮ ᱟᱹᱣᱨᱤ ᱤᱥᱤᱱᱚᱜᱼᱟ᱾ ᱵᱟᱥᱠᱮ ᱫᱟᱜ ᱢᱟᱹᱰᱤ ᱠᱚᱫᱚ ᱤᱥᱤᱱ ᱥᱟᱹᱛ ᱩᱛᱟᱹᱨ ᱟᱠᱟᱱ ᱜᱮᱭᱟ᱾ ᱟᱨ ᱱᱚᱜᱼᱚᱭ ᱱᱚᱝᱠᱟ ᱛᱟᱵᱚᱱ ᱞᱩ ᱠᱟᱛᱮᱧ ᱨᱮᱰᱤ ᱩᱛᱟᱹᱨ ᱟᱠᱟᱫᱟ᱾ ᱱᱚᱜᱼᱚᱭ ᱱᱚᱣᱟ ᱛᱷᱟᱹᱨᱤ ᱨᱮ ᱢᱮᱱᱟᱜ ᱟᱠᱟᱫᱟ ᱫᱟᱜ ᱢᱟᱹᱰᱤ ᱟᱨ ᱵᱟᱹᱴᱤ ᱦᱚᱯᱚᱱ ᱨᱮ ᱢᱮᱱᱟᱜ ᱟᱠᱟᱫᱟ ᱟᱹᱞᱩ ᱥᱤᱯᱤ᱾ ᱛᱚ ᱵᱟᱥᱠᱮ ᱫᱟᱜ ᱢᱟᱹᱰᱤ ᱠᱚᱫᱚᱧ ᱧᱩ ᱠᱟᱜ ᱞᱮᱜᱮ, ᱛᱟᱨᱯᱚᱨᱮ ᱰᱤᱭᱩᱴᱤ ᱥᱮᱱᱚᱜ ᱵᱟᱠᱷᱨᱟ ᱦᱟᱸᱜ ᱤᱧ ᱥᱟᱯᱲᱟᱜᱼᱟ ᱛᱟᱵᱚᱱ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱛᱤᱠᱤᱱ ᱢᱚᱴᱟᱢᱩᱴᱤ 1:30 1:45 ᱜᱟᱱ ᱥᱟᱰᱮᱜ ᱠᱟᱱᱟ᱾ ᱟᱨ ᱤᱧ ᱫᱚ ᱛᱟᱵᱚ ᱛᱮᱦᱮᱧ ᱫᱚ ᱛᱤᱠᱤᱱ ᱢᱟᱸᱡᱟᱱ ᱫᱟᱠᱟ ᱡᱚᱢ ᱵᱟᱠᱷᱨᱟ ᱨᱩᱢᱤᱧ ᱨᱩᱣᱟᱹᱲ ᱦᱮᱡ ᱫᱟᱲᱮ ᱠᱟᱫᱟ᱾ ᱢᱟᱱᱮ ᱰᱤᱭᱩᱴᱤ ᱛᱟᱞᱟ ᱨᱮᱜᱮ ᱠᱟᱹᱴᱤᱡ ᱥᱚᱢᱚᱭ ᱠᱚ ᱮᱢᱟᱫᱤᱧᱟ ᱛᱮᱦᱮᱧ ᱫᱚ, ᱚᱱᱟᱛᱮ ᱨᱩᱢ ᱥᱮᱱ ᱜᱤᱧ ᱦᱮᱡ ᱟᱠᱟᱱᱟ ᱦᱟᱸᱜ ᱢᱟᱸᱡᱟᱱ ᱫᱟᱠᱟ ᱡᱚᱢ ᱫᱚ᱾ ᱟᱨ ᱢᱟᱸᱡᱟᱱ ᱵᱟᱠᱷᱨᱟ ᱟᱭᱴᱮᱢ ᱠᱚ ᱛᱮᱦᱮᱧ ᱫᱚ ᱦᱩᱭ ᱠᱟᱱᱟ ᱦᱚᱸᱜᱼᱚ ᱱᱟ ᱠᱚ ᱦᱟᱸᱜ᱾ ᱱᱚᱜᱼᱚᱭ ᱧᱮᱞ ᱛᱟᱵᱚᱱ ᱯᱮ, ᱛᱷᱟᱹᱨᱤ ᱨᱮ ᱢᱮᱱᱟᱜ ᱠᱟᱫᱟ ᱫᱟᱠᱟ, ᱫᱟᱠᱟ ᱫᱷᱟᱨᱮ ᱨᱮᱜᱮ ᱵᱤᱞᱤ ᱩᱛᱩ, ᱟᱨ ᱚᱱᱮ ᱟᱨᱟᱜ ᱜᱟᱱᱫᱷᱟᱨᱤ ᱟᱲᱟᱜ ᱵᱷᱟᱹᱡᱤ, ᱥᱟᱶᱛᱮ ᱵᱟᱨᱭᱟ ᱢᱟᱹᱨᱤᱪ ᱤᱧ ᱡᱚᱢᱮᱫᱼᱟ ᱫᱤᱱᱟᱹᱢ ᱜᱮ ᱨᱟᱵᱟᱝ ᱫᱤᱱ ᱠᱟᱱᱛᱮ᱾ ᱫᱟᱹᱞ ᱩᱛᱩ ᱢᱮᱱᱟᱜ ᱟᱠᱟᱫᱟ᱾ ᱛᱮᱦᱮᱧᱟᱜ ᱫᱟᱹᱞ ᱫᱚ ᱢᱚᱴᱟᱢᱩᱴᱤ ᱱᱚᱨᱢᱟᱞ ᱧᱚᱜ ᱜᱮᱭᱟ᱾ ᱴᱷᱤᱠ ᱜᱮᱭᱟ, ᱛᱟᱦᱚᱞᱮ ᱢᱟᱸᱡᱟᱱ ᱫᱟᱠᱟ ᱠᱚᱧ ᱡᱚᱢ ᱵᱟᱲᱟ ᱠᱟᱜ ᱞᱮᱜᱮ ᱟᱨ ᱟᱨᱦᱚᱸ ᱜᱷᱩᱨᱮ ᱨᱤᱴᱟᱨᱱ ᱥᱮᱱᱚᱜ ᱟᱹᱧ ᱡᱟᱦᱟᱸ ᱨᱤᱧ ᱰᱤᱭᱩᱴᱤᱭᱮᱫ ᱛᱟᱦᱮᱸᱫ ᱚᱸᱰᱮ, ᱢᱟᱱᱮ ᱰᱤᱭᱩᱴᱤ ᱫᱚ ᱟᱹᱣᱨᱤ ᱪᱟᱵᱟᱜ ᱛᱤᱧᱟᱹ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱧᱤᱫᱟᱹ ᱢᱚᱴᱟᱢᱩᱴᱤ 6:30 ᱜᱟᱱ ᱥᱟᱰᱮ ᱟᱠᱟᱱᱟ᱾ ᱟᱨ ᱰᱤᱭᱩᱴᱤ ᱢᱤᱭᱩᱴᱤ ᱠᱚ ᱡᱚᱛᱚ ᱪᱷᱩᱴᱤ ᱪᱟᱵᱟ ᱵᱟᱲᱟ ᱠᱟᱛᱮ ᱤᱧ ᱫᱚ ᱱᱚᱜᱼᱚᱭ ᱱᱤᱛᱚᱜ ᱜᱮ ᱦᱟᱸᱜ ᱨᱩᱢᱤᱧ ᱨᱩᱣᱟᱹᱲ ᱦᱮᱡ ᱟᱠᱟᱱᱟ᱾ ᱟᱨ ᱰᱨᱮᱥ ᱛᱨᱮᱥ ᱠᱚᱦᱚᱸ ᱡᱚᱛᱚ ᱪᱮᱧᱡᱽ ᱵᱟᱲᱟ ᱠᱟᱛᱮ ᱚᱱᱠᱟᱧ ᱯᱷᱨᱮᱥ ᱯᱷᱨᱮᱥ ᱟᱠᱟᱱ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ᱾ ᱟᱨ ᱵᱷᱤᱰᱤᱭᱳ ᱠᱚᱫᱚ ᱚᱠᱟ ᱞᱮᱠᱟ ᱪᱚᱝ ᱵᱮᱥ ᱦᱩᱭ ᱠᱟᱱᱟ ᱥᱮ ᱵᱟᱹᱲᱤᱡ ᱦᱩᱭ ᱠᱟᱱᱟ ᱵᱟᱹᱧ ᱞᱟᱹᱭ ᱫᱟᱲᱮ ᱛᱟᱵᱚᱱ ᱠᱟᱱᱟ ᱤᱧ ᱫᱚ᱾ ᱛᱚ ᱟᱯᱮ ᱠᱚᱜᱮ ᱦᱟᱸᱜ ᱢᱟ ᱵᱷᱤᱰᱤᱭᱳ ᱠᱚ ᱧᱮᱞ ᱠᱟᱛᱮ ᱞᱟᱭᱤᱠ ᱟᱨ ᱠᱚᱢᱮᱱᱴ ᱛᱟᱞᱟᱛᱮ ᱞᱟᱹᱭ ᱠᱟᱛᱟᱵᱚᱱ ᱯᱮ ᱪᱮᱫ ᱞᱮᱠᱟ ᱦᱩᱭ ᱠᱟᱱᱟ ᱵᱷᱤᱰᱤᱭᱳ ᱠᱚ᱾ ᱟᱨ ᱡᱟᱦᱟᱸᱭ ᱡᱟᱦᱟᱸᱭ ᱠᱚᱜᱮ ᱱᱚᱣᱟ ᱪᱮᱱᱮᱞ ᱨᱮ ᱱᱟᱣᱟ ᱱᱟᱣᱟ ᱦᱮᱡ ᱠᱟᱛᱮ ᱵᱷᱤᱰᱤᱭᱳ ᱠᱚᱯᱮ ᱧᱮᱞ ᱵᱟᱲᱟᱭᱮᱫ ᱛᱟᱵᱚᱱᱟ, ᱩᱱᱠᱩ ᱠᱚᱫᱚ ᱪᱮᱱᱮᱞ ᱛᱮᱦᱚᱸ ᱥᱟᱵᱥᱠᱨᱟᱭᱤᱵ ᱩᱛᱟᱹᱨ ᱠᱟᱛᱟᱵᱚᱱ ᱯᱮ᱾ ᱟᱨ ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱞᱟᱹᱜᱤᱫ ᱛᱮ ᱥᱟᱹᱜᱩᱱ ᱧᱤᱫᱟᱹ ᱨᱮᱱᱟᱜ ᱢᱩᱪᱟᱹᱫ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱟᱨᱦᱚᱸ ᱟᱹᱰᱤ ᱩᱥᱟᱹᱨᱟ ᱜᱤᱧ ᱦᱤᱡᱩᱜ ᱛᱟᱵᱚᱱᱟ ᱟᱨ ᱢᱤᱫᱴᱟᱝ ᱱᱟᱣᱟ ᱵᱷᱤᱰᱤᱭᱳ ᱨᱮ᱾